ᱫᱮ ᱫᱮᱞᱟ, ᱨᱟᱹᱥᱠᱟᱹ ᱜᱮ ᱥᱮᱴᱮᱨᱱᱟ ᱥᱤᱨᱯᱟᱹ ᱥᱚᱲᱮ ᱡᱚᱢ ᱥᱟᱶᱛᱮ ᱢᱤᱫ ᱧᱤᱫᱟᱹ ᱡᱟᱛᱨᱟ ᱫᱷᱟᱢᱟᱠᱟ᱾ ᱡᱟᱛᱨᱟ ᱥᱚᱵᱚᱨᱱᱟᱠᱷᱟ ᱚᱯᱮᱨᱟ ᱩᱫᱩᱜ ᱥᱚᱫᱚᱨ ᱦᱚᱴᱚ ᱠᱟᱜᱼᱟᱭ ᱜᱚᱴᱟ ᱵᱤᱦᱟᱨ, ᱵᱮᱝᱜᱚᱞ, ᱡᱷᱟᱲᱠᱷᱚᱸᱰ ᱯᱚᱱᱚᱛ ᱦᱩᱞᱟᱹ ᱪᱚᱢᱯᱚᱴᱟᱣ ᱠᱟᱛᱮ ᱠᱟᱢᱥᱟᱣ ᱥᱮᱴᱮᱨᱚᱜ ᱠᱟᱱᱟᱭ ᱟᱯᱮᱭᱟᱜ ᱨᱤᱞᱟᱹᱢᱟᱞᱟ ᱢᱮᱞᱟᱱᱠᱤ ᱪᱮᱛᱟᱱ ᱛᱮ᱾ ᱚᱱᱚᱞᱤᱭᱟᱹ ᱢᱟᱱ ᱜᱚᱢᱠᱮ ᱥᱩᱥᱤᱞ ᱵᱮᱥᱨᱟ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱥᱚᱨᱮᱥ ᱠᱷᱚᱡ ᱥᱚᱨᱮᱥ ᱯᱚᱛᱚᱵ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ᱾ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ᱾ ᱱᱚᱣᱟ ᱯᱚᱛᱚᱵ ᱡᱟᱛᱨᱟ ᱥᱚᱵᱚᱨᱱᱟᱠᱷᱟ ᱚᱯᱮᱨᱟᱭ ᱩᱪᱷᱟᱹᱱ ᱦᱚᱴᱚ ᱠᱟᱜᱼᱟᱭ ᱤᱝᱨᱮᱡᱤ ᱢᱟᱹᱦᱤᱛ 4/5/2021 ᱢᱚᱝᱜᱚᱞᱵᱟᱨ ᱦᱤᱞᱳᱜ᱾ ᱴᱷᱟᱶ ᱫᱚ ᱦᱩᱭᱩᱜ ᱠᱟᱱᱟ ᱠᱷᱚᱲᱤᱠᱟᱥᱚᱲ, ᱯᱳᱥᱴ ᱵᱩᱰᱷᱤ ᱠᱷᱚᱢᱟᱨᱤ, ᱵᱞᱚᱠ ᱵᱟᱝᱨᱤᱯᱚᱥᱤ, ᱡᱤᱞᱟ ᱢᱚᱭᱩᱨᱵᱷᱚᱸᱡᱽ, ᱩᱰᱤᱥᱟ᱾ ᱫᱮᱞᱟ ᱛᱚᱵᱮ ᱡᱟᱛᱨᱟ ᱧᱮᱧᱮᱞ ᱯᱮᱲᱟ ᱦᱚᱲ ᱠᱚ ᱟᱞᱚᱯᱮ ᱦᱤᱲᱤᱧᱟ, ᱢᱟᱹᱦᱤᱛ 4/5/2021 ᱢᱚᱝᱜᱚᱞᱵᱟᱨ ᱦᱤᱞᱳᱜ ᱟᱯᱮᱭᱟᱜ ᱨᱤᱞᱟᱹᱢᱟᱞᱟ ᱢᱮᱞᱟᱝᱠᱤ ᱪᱮᱛᱟᱱ ᱨᱮ ᱩᱫᱩᱜ ᱥᱚᱫᱚᱨ ᱦᱚᱴᱚ ᱠᱟᱜᱼᱟᱭ ᱡᱟᱛᱨᱟ ᱥᱚᱵᱚᱨᱱᱟᱠᱷᱟ ᱚᱯᱮᱨᱟ ᱜᱚᱢᱠᱮ ᱥᱩᱥᱤᱞ ᱵᱮᱥᱨᱟ ᱛᱤᱠᱤᱱᱟᱜ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ᱾ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ᱾ ᱡᱟᱛᱨᱟ ᱥᱚᱵᱚᱨᱱᱟᱠᱷᱟ ᱚᱯᱮᱨᱟ ᱨᱮ ᱧᱮᱧᱮᱞ ᱞᱮᱠᱟᱱ ᱟᱨᱴᱤᱥᱴ ᱠᱚᱠᱚ ᱛᱟᱦᱮᱱ ᱠᱟᱱᱟ ᱠᱚᱨᱩᱬᱟᱠᱚᱨ, ᱥᱩᱱᱤᱞ, ᱨᱚᱧᱡᱚᱱ, ᱠᱟᱹᱥᱤ ᱫᱟᱫᱟ, ᱯᱷᱩᱨᱢᱟᱹᱞ, ᱫᱤᱠᱩ ᱫᱟᱫᱟ, ᱢᱚᱝᱜᱚᱞ ᱮᱢᱟᱱ ᱛᱮᱢᱟᱱ ᱠᱚ᱾ ᱟᱨᱦᱚᱸ ᱠᱩᱲᱤ ᱞᱮᱠᱟ ᱛᱮᱠᱚ ᱛᱟᱦᱮᱱ ᱠᱟᱱᱟ ᱡᱟᱥᱢᱤᱱ, ᱫᱩᱞᱟᱹᱨᱤ, ᱥᱚᱵᱤᱛᱟ, ᱯᱨᱤᱭᱟ, ᱱᱚᱝᱠᱟ ᱜᱮ ᱟᱭᱢᱟ ᱞᱮᱠᱟᱱ ᱟᱨᱴᱤᱥᱴ ᱠᱚ ᱢᱮᱱᱟᱜ ᱠᱟᱜ ᱠᱚᱣᱟ᱾ ᱚᱱᱟ ᱥᱟᱶᱛᱮ ᱡᱩᱣᱟᱹᱱ ᱠᱚᱲᱟ ᱠᱩᱲᱤᱭᱟᱜ ᱦᱟᱨᱴᱵᱤᱴ ᱨᱮᱠᱚᱨᱰᱮᱱᱥ ᱟᱯᱮ ᱱᱚᱣᱟ ᱥᱚᱵᱚᱨᱱᱟᱠᱷᱟ ᱚᱯᱮᱨᱟ ᱨᱮᱯᱮ ᱧᱮᱞ ᱫᱟᱲᱮᱭᱟᱜᱼᱟ᱾ ᱢᱮᱞᱳᱰᱤ ᱞᱟᱭᱤᱱ ᱨᱮᱯᱮ ᱧᱮᱞ ᱫᱟᱲᱮᱭᱟᱠᱚᱣᱟ ᱥᱴᱩᱰᱤᱭᱳ ᱥᱤᱝᱜᱚᱨ ᱯᱚᱱᱰᱤᱛ ᱥᱚᱨᱮᱱ ᱥᱟᱶᱨᱮ ᱯᱨᱤᱭᱟ ᱢᱮᱰᱟᱢ᱾ ᱢᱤᱣᱡᱤᱠ ᱞᱟᱭᱤᱱ ᱨᱮ ᱢᱮᱱᱟᱜ ᱠᱚᱣᱟ ᱟᱵᱚ ᱮᱠ ᱱᱚᱢᱵᱚᱨ ᱢᱤᱣᱡᱤᱠ ᱴᱤᱢ ᱢᱚᱱᱳᱡᱽ ᱫᱟᱫᱟ, ᱠᱩᱱᱟᱨᱟᱢ ᱫᱟᱫᱟ, ᱚᱱᱟ ᱥᱟᱞᱟᱜ ᱛᱮ ᱚᱠᱷᱚᱭ ᱫᱟᱫᱟ, ᱟᱨᱦᱚᱸ ᱮᱢᱟᱱ ᱛᱮᱢᱟᱱ ᱠᱚ ᱢᱮᱱᱟᱜ ᱠᱟᱜ ᱠᱚᱜᱮᱭᱟ᱾ ᱫᱮᱞᱟ ᱛᱚᱵᱮ ᱡᱟᱛᱨᱟ ᱧᱮᱧᱮᱞ ᱯᱮᱲᱟ ᱦᱚᱲ ᱠᱚ ᱟᱞᱚᱯᱮ ᱦᱤᱲᱤᱧᱟ, ᱫᱮ ᱫᱮᱞᱟ ᱨᱟᱹᱥᱠᱟᱹ ᱜᱮ ᱥᱮᱴᱮᱨᱮᱱᱟ ᱥᱤᱨᱯᱟᱹ ᱥᱚᱲᱮ ᱡᱚᱢ ᱥᱟᱶᱛᱮ ᱢᱤᱫ ᱧᱤᱫᱟᱹ ᱡᱟᱛᱨᱟ ᱫᱷᱟᱢᱟᱠᱟ᱾ ᱡᱟᱛᱨᱟ ᱥᱚᱵᱚᱨᱱᱟᱠᱷᱟ ᱚᱯᱮᱨᱟ ᱩᱫᱩᱜ ᱥᱚᱫᱚᱨ ᱦᱚᱴᱚ ᱠᱟᱜᱼᱟᱭ ᱱᱚᱣᱟ ᱥᱮᱨᱢᱟ ᱨᱮᱱᱟᱜ ᱱᱟᱣᱟ ᱠᱷᱮᱞᱳᱸᱰ ᱯᱩᱛᱷᱤ ᱚᱱᱚᱞᱤᱭᱟᱹ ᱢᱟᱱ ᱥᱩᱥᱤᱞ ᱵᱮᱥᱨᱟ ᱜᱚᱢᱠᱮ ᱛᱤᱠᱤᱱᱟᱜ ᱥᱚᱨᱮᱥ ᱠᱷᱚᱡ ᱥᱚᱨᱮᱥ ᱯᱚᱛᱚᱵ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ᱾ ᱩᱭᱦᱟᱹᱨ ᱦᱤᱡᱩᱜ ᱨᱮᱦᱚᱸ ᱫᱩᱞᱟᱹᱲ ᱢᱮᱫ ᱫᱟᱜ ᱟᱞᱚᱢ ᱡᱚᱨᱚᱭᱟ, ᱫᱟᱜ ᱟᱞᱚᱢ ᱡᱚᱨᱚᱭᱟ, ᱫᱟᱜ ᱟᱞᱚᱢ ᱡᱚᱨᱚᱭᱟ, ᱫᱟᱜ ᱟᱞᱚᱢ ᱡᱚᱨᱚᱭᱟ, ᱫᱟᱜ ᱟᱞᱚᱢ ᱡᱚᱨᱚᱭᱟ᱾